ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱟᱯᱞᱟ ᱨᱮᱱᱟᱜ ᱡᱤᱠᱮ ᱵᱚᱱ ᱧᱮᱞᱟ᱾ ᱱᱚᱣᱟ ᱫᱚ ᱫᱚᱥᱟᱨ ᱯᱟᱨᱴ ᱠᱟᱱᱟ᱾ ᱯᱩᱭᱞᱩ ᱯᱟᱨᱴ ᱵᱟᱯᱮ ᱧᱮᱞ ᱠᱟᱜ ᱠᱷᱟᱡ ᱯᱞᱮᱞᱤᱥᱴ ᱨᱮ ᱪᱟᱞᱟᱣ ᱠᱟᱛᱮ ᱯᱮ ᱧᱮᱞ ᱛᱟᱵᱚᱱᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱟᱢᱵᱟᱨ ᱠᱩᱠᱞᱤ, ᱡᱟᱶᱟᱭ ᱵᱟᱹᱦᱩ ᱡᱚᱡᱚᱢ ᱛᱤᱨᱮ ᱟᱫᱽᱣᱟ ᱪᱟᱣᱞᱮ, ᱫᱷᱩᱵᱤ ᱜᱷᱟᱥ, ᱥᱟᱥᱟᱝ, ᱩᱞ ᱥᱟᱠᱟᱢ ᱨᱮ ᱨᱮᱫ ᱠᱟᱛᱮ ᱪᱮᱫᱟᱜ ᱛᱚᱞ ᱠᱚᱣᱟ? ᱚᱯᱥᱮᱱ ᱮ ᱨᱮ ᱢᱮᱱᱟᱜᱼᱟ ᱱᱟᱞᱟ ᱯᱤᱲᱟᱹ ᱴᱮᱠᱟᱣ ᱫᱟᱨᱟᱢ, ᱵᱤ ᱨᱮ ᱢᱮᱱᱟᱜᱼᱟ ᱦᱚᱭ ᱵᱷᱟᱨᱰᱳ ᱴᱮᱠᱟᱣ ᱫᱟᱨᱟᱢ, ᱥᱤ ᱨᱮ ᱢᱮᱱᱟᱜᱼᱟ ᱨᱳᱜᱽ ᱟᱡᱟᱨ ᱴᱮᱠᱟᱣ ᱫᱟᱨᱟᱢ, ᱰᱤ ᱨᱮ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱱᱚᱣᱟ ᱠᱚ ᱡᱚᱛᱚ᱾ 2 ᱱᱚᱢᱵᱚᱨ, ᱵᱟᱹᱦᱩ ᱠᱩᱲᱤ ᱢᱮᱲᱦᱮᱫ ᱥᱟᱠᱚᱢ ᱫᱚ ᱪᱮᱫᱟᱜ? ᱚᱯᱥᱮᱱ ᱮ ᱨᱮ ᱢᱮᱱᱟᱜᱼᱟ ᱡᱤᱞᱤᱧ ᱡᱤᱣᱤ ᱞᱟᱹᱜᱤᱫ, ᱵᱤ ᱨᱮ ᱢᱮᱱᱟᱜᱼᱟ ᱵᱟᱱᱟ ᱦᱚᱲᱟᱜ ᱫᱟᱲᱮ ᱞᱟᱹᱜᱤᱫ, ᱥᱤ ᱨᱮ ᱢᱮᱱᱟᱜᱼᱟ ᱢᱤᱫ ᱪᱤᱱᱦᱟᱹ ᱠᱟᱱᱟ, ᱰᱤ ᱨᱮ ᱢᱮᱱᱟᱜᱼᱟ ᱮ ᱟᱨ ᱵᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ ᱵᱟᱱᱟᱨ᱾ 3 ᱱᱚᱢᱵᱚᱨ, ᱥᱤᱸᱫᱽᱨᱟᱹᱫᱟᱱ ᱚᱠᱛᱮ ᱡᱟᱶᱟᱭ ᱠᱚᱲᱟ ᱚᱠᱚᱭ ᱵᱚᱸᱜᱟ ᱧᱩᱛᱩᱢ ᱛᱮ ᱥᱤᱸᱫᱩᱨ ᱮ ᱜᱤᱰᱤᱭᱟ? ᱚᱯᱥᱮᱱ ᱮ ᱨᱮ ᱢᱮᱱᱟᱜᱼᱟ ᱥᱤᱧ ᱵᱚᱸᱜᱟ, ᱵᱤ ᱨᱮ ᱢᱮᱱᱟᱜᱼᱟ ᱢᱟᱨᱟᱝ ᱵᱩᱨᱩ, ᱥᱤ ᱨᱮ ᱢᱮᱱᱟᱜᱼᱟ ᱡᱟᱦᱮᱨ ᱟᱭᱳ, ᱰᱤ ᱨᱮ ᱢᱮᱱᱟᱜᱼᱟ ᱱᱩᱠᱩ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱱᱩᱠᱩ ᱡᱚᱛᱚ᱾ 4 ᱱᱚᱢᱵᱚᱨ, ᱱᱟᱭᱠᱮ ᱦᱟᱲᱟᱢ ᱵᱟᱯᱞᱟ ᱥᱩᱱᱩᱢ ᱥᱟᱥᱟᱝ ᱫᱚ ᱚᱠᱚᱭ ᱵᱚᱸᱜᱟ ᱧᱩᱛᱩᱢ ᱛᱮᱭ ᱵᱚᱸᱜᱟᱭᱟ? ᱚᱯᱥᱮᱱ ᱮ ᱨᱮ ᱢᱮᱱᱟᱜᱼᱟ ᱢᱟᱨᱟᱝ ᱵᱩᱨᱩ, ᱵᱤ ᱨᱮ ᱢᱮᱱᱟᱜᱼᱟ ᱡᱟᱦᱮᱨ ᱟᱭᱳ, ᱥᱤ ᱨᱮ ᱢᱮᱱᱟᱜᱼᱟ ᱢᱚᱬᱮ ᱠᱚ, ᱰᱤ ᱨᱮ ᱢᱮᱱᱟᱜᱼᱟ ᱱᱩᱠᱩ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱱᱩᱠᱩ ᱡᱚᱛᱚ ᱧᱩᱛᱩᱢ ᱛᱮ᱾ 5 ᱱᱚᱢᱵᱚᱨ, ᱵᱟᱹᱦᱩ ᱟᱨ ᱡᱟᱶᱟᱭ ᱦᱚᱦᱚ ᱥᱟᱹᱜᱟᱹᱭ ᱫᱚ ᱪᱮᱫ ᱞᱮᱠᱟ? ᱚᱯᱥᱮᱱ ᱮ ᱨᱮ ᱢᱮᱱᱟᱜᱼᱟ ᱡᱤᱛᱟᱹ ᱟᱨ ᱡᱤᱛᱤ, ᱵᱤ ᱨᱮ ᱢᱮᱱᱟᱜᱼᱟ ᱜᱩᱲᱟᱹ ᱟᱨ ᱜᱩᱲᱤ, ᱥᱤ ᱨᱮ ᱢᱮᱱᱟᱜᱼᱟ ᱠᱟᱨᱟ ᱟᱨ ᱠᱟᱹᱨᱤ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱡᱤᱛᱟᱹ ᱟᱨ ᱡᱤᱛᱤ᱾ 6 ᱱᱚᱢᱵᱚᱨ, ᱠᱷᱮᱨᱣᱟᱞ ᱠᱚᱣᱟᱜ ᱵᱟᱯᱞᱟ ᱛᱤᱱ ᱚᱠᱛᱮ ᱨᱮ ᱦᱩᱭᱩᱜᱼᱟ? ᱚᱯᱥᱮᱱ ᱮ ᱨᱮ ᱢᱮᱱᱟᱜᱼᱟ ᱧᱤᱫᱟᱹ ᱚᱠᱛᱮ, ᱵᱤ ᱨᱮ ᱢᱮᱱᱟᱜᱼᱟ ᱫᱤᱱ ᱚᱠᱛᱮ, ᱥᱤ ᱨᱮ ᱢᱮᱱᱟᱜᱼᱟ ᱵᱮᱲᱟ ᱦᱟᱹᱥᱩᱨ ᱚᱠᱛᱮ, ᱰᱤ ᱨᱮ ᱢᱮᱱᱟᱜᱼᱟ ᱵᱮᱨ ᱨᱟᱠᱟᱵ ᱥᱟᱶᱛᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱵᱮᱨ ᱨᱟᱠᱟᱵ ᱥᱟᱶᱛᱮ᱾ 7 ᱱᱚᱢᱵᱚᱨ, ᱵᱟᱯᱞᱟ ᱨᱮ ᱩᱞ ᱰᱷᱟᱹᱨᱣᱟᱹᱜ ᱫᱚ ᱪᱮᱫᱟᱜ? ᱚᱯᱥᱮᱱ A ᱨᱮ ᱢᱮᱱᱟᱜᱼᱟ ᱵᱟᱯᱞᱟ ᱥᱟᱹᱜᱩᱱᱚᱜᱼᱟ, B ᱨᱮ ᱢᱮᱱᱟᱜᱼᱟ ᱥᱤᱢᱟᱹ ᱛᱚᱞᱚᱜᱼᱟ, C ᱨᱮ ᱢᱮᱱᱟᱜᱼᱟ ᱢᱚᱡᱽ ᱧᱮᱞᱚᱜᱼᱟ, D ᱨᱮ ᱢᱮᱱᱟᱜᱼᱟ A R B ᱵᱟᱱᱟᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ option D, A R B ᱵᱟᱱᱟᱨ᱾ 8 ᱱᱚᱢᱵᱚᱨ, ᱵᱤᱨ ᱨᱟᱠᱟᱵ ᱥᱟᱶ ᱥᱟᱶᱛᱮ ᱪᱮᱫᱟᱜ ᱥᱤᱸᱫᱽᱨᱟᱹᱫᱟᱱ ᱦᱩᱭᱩᱜᱼᱟ? ᱚᱯᱥᱮᱱ A ᱨᱮ ᱢᱮᱱᱟᱜᱼᱟ ᱵᱤᱨ ᱫᱚ ᱫᱷᱚᱨᱚᱢ ᱥᱟᱹᱠᱷᱤ ᱠᱟᱱᱟᱭ, B ᱨᱮ ᱢᱮᱱᱟᱜᱼᱟ ᱵᱤᱨ ᱮᱯᱮᱢ ᱪᱟᱯᱟᱞ ᱟᱛᱟᱝ ᱫᱟᱨᱟᱢᱟᱭ, C ᱨᱮ ᱢᱮᱱᱟᱜᱼᱟ ᱡᱟᱶᱟᱭ ᱠᱚᱲᱟ ᱥᱤᱸᱫᱩᱨ ᱟᱨ ᱢᱚᱞᱚᱝ ᱦᱚᱨᱟᱥᱤ ᱧᱮᱞ ᱧᱟᱢᱟ, D ᱨᱮ ᱢᱮᱱᱟᱜᱼᱟ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱱᱚᱣᱟ ᱠᱚ ᱡᱚᱛᱚ᱾ 9 ᱱᱚᱢᱵᱚᱨ, ᱵᱟᱯᱞᱟ ᱨᱮ ᱞᱚᱴᱟ ᱫᱟᱜ, ᱩᱞ ᱰᱷᱟᱹᱨᱣᱟᱹᱜ ᱟᱱᱛᱮ ᱵᱟᱹᱦᱩ ᱟᱨ ᱡᱟᱶᱟᱭ ᱪᱮᱫᱟᱜ ᱠᱤᱱ ᱤᱨᱪᱤ ᱡᱚᱝᱼᱟ? ᱚᱯᱥᱮᱱ A ᱨᱮ ᱢᱮᱱᱟᱜᱼᱟ ᱨᱳᱜᱽ ᱟᱡᱟᱨ ᱟᱹᱨᱩᱵ ᱥᱟᱯᱷᱟᱜᱼᱟ, B ᱨᱮ ᱢᱮᱱᱟᱜᱼᱟ ᱢᱚᱱᱮ ᱨᱮᱱᱟᱜ ᱪᱷᱩᱛᱟᱹᱛ ᱯᱟᱯ ᱟᱹᱨᱩᱵ ᱥᱟᱯᱷᱟᱜᱼᱟ, C ᱨᱮ ᱢᱮᱱᱟᱜᱼᱟ ᱫᱟᱜ ᱟᱨ ᱩᱞ ᱥᱟᱠᱟᱢ ᱫᱷᱚᱨᱚᱢ ᱥᱟᱹᱠᱷᱤ ᱠᱟᱱᱟ, D ᱨᱮ ᱢᱮᱱᱟᱜᱼᱟ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱱᱚᱣᱟ ᱠᱚ ᱡᱚᱛᱚ᱾ 10 ᱱᱚᱢᱵᱚᱨ, ᱵᱟᱯᱞᱟ ᱨᱮ ᱩᱞ ᱰᱷᱟᱹᱨᱣᱟᱹᱜ ᱫᱚ ᱚᱠᱟ ᱨᱮᱵᱚᱱ ᱟᱠᱟᱭᱟ? ᱚᱯᱥᱮᱱ A ᱨᱮ ᱢᱮᱱᱟᱜᱼᱟ ᱠᱚᱲᱟ ᱥᱮ ᱠᱩᱲᱤ ᱚᱲᱟᱜ ᱨᱮ, B ᱨᱮ ᱢᱮᱱᱟᱜᱼᱟ ᱪᱷᱟᱴᱠᱟ ᱨᱮ, C ᱨᱮ ᱢᱮᱱᱟᱜᱼᱟ ᱫᱮᱱᱮ ᱵᱟᱱᱟᱨ ᱠᱩᱞᱦᱤ ᱢᱩᱪᱟᱹᱫ ᱨᱮ, D ᱨᱮ ᱢᱮᱱᱟᱜᱼᱟ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱱᱚᱣᱟ ᱠᱚ ᱡᱚᱛᱚ᱾ 11 ᱱᱚᱢᱵᱚᱨ, ᱥᱤᱸᱫᱽᱨᱟᱹᱫᱟᱱ ᱨᱮ ᱡᱚᱲᱟ ᱛᱮ ᱥᱤᱨ ᱟᱠᱟᱱ ᱥᱟᱨᱡᱚᱢ ᱥᱟᱠᱟᱢ ᱨᱮ ᱥᱤᱸᱫᱩᱨ ᱨᱮᱫ ᱫᱚ ᱪᱮᱫᱟᱜ? ᱚᱯᱥᱮᱱ A ᱨᱮ ᱢᱮᱱᱟᱜᱼᱟ ᱵᱟᱹᱦᱩ ᱡᱟᱶᱟᱭ ᱡᱚᱲᱟ ᱠᱤᱱ ᱛᱟᱦᱮᱱᱟ, B ᱨᱮ ᱢᱮᱱᱟᱜᱼᱟ ᱵᱟᱹᱦᱩ ᱡᱟᱶᱟᱭ ᱟᱞᱚ ᱠᱤᱱ ᱪᱷᱟᱯᱟᱰᱟᱜᱼᱟ ᱢᱟ, C ᱨᱮ ᱢᱮᱱᱟᱜᱼᱟ ᱥᱟᱠᱟᱢ ᱢᱚᱡᱽ ᱧᱮᱞᱚᱜᱼᱟ, D ᱨᱮ ᱢᱮᱱᱟᱜᱼᱟ A R B᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, A R B ᱵᱟᱱᱟᱨ᱾ ᱜᱟᱛᱮ ᱠᱚ, ᱵᱷᱤᱰᱤᱭᱳ ᱱᱟᱯᱟᱭ ᱯᱮ ᱵᱩᱡᱷᱟᱹᱣ ᱠᱟᱱ ᱠᱷᱟᱡ ᱠᱚᱢᱮᱱᱴ, ᱞᱟᱭᱤᱠ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾